ᱫᱚᱥᱟᱨ ᱥᱮᱨᱢᱟ ᱯᱩᱨᱟᱹᱣ ᱠᱟᱥᱤᱯᱩᱨ ᱢᱩᱞᱩᱠ ᱨᱮᱭᱟᱜ ᱦᱮᱞᱢᱮᱞ ᱨᱮᱱ ᱫᱩᱲᱩᱵ ᱵᱟᱭᱥᱤ ᱨᱮᱱ ᱫᱩᱲᱩᱵ ᱢᱟᱹᱡᱷᱤ ᱵᱟ, ᱥᱩᱨ ᱠᱷᱚᱱ ᱥᱟᱺᱜᱤᱧ ᱠᱷᱚᱱ, ᱯᱩᱵ ᱠᱷᱚᱱ ᱯᱚᱥᱪᱤᱢ ᱠᱷᱚᱱ, ᱩᱛᱛᱚᱨ ᱠᱷᱚᱱ ᱫᱚᱠᱠᱷᱤᱱ ᱠᱷᱚᱱ ᱦᱮᱡ ᱟᱠᱟᱱ ᱢᱟᱹᱡᱷᱤ ᱵᱟ ᱠᱚ, ᱢᱟᱹᱡᱷᱤ ᱵᱟ ᱨᱮᱱ ᱛᱟᱨᱟ ᱯᱷᱟᱹᱠᱲᱟᱹᱜ ᱫᱟᱯᱟᱞ ᱦᱚᱱ ᱠᱚ, ᱦᱚᱯᱚᱱ ᱠᱚ, ᱯᱤᱲ ᱯᱟᱨᱜᱟᱱᱟ ᱵᱟᱵᱟ ᱛᱟᱠᱚ, ᱩᱱᱠᱩ ᱨᱮᱱ ᱥᱟᱯᱟᱵ ᱛᱤᱠᱚ, ᱥᱟᱱᱟᱢ ᱠᱚ ᱡᱚᱦᱟᱨ ᱪᱟᱞ ᱠᱟᱛᱮ, ᱠᱷᱟᱴᱚ ᱢᱟᱪᱷᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱠᱟᱛᱷᱟᱧ ᱞᱟᱹᱭᱟ᱾ ᱟᱵᱚ ᱵᱚᱱ ᱵᱟᱰᱟᱭᱟ, ᱡᱟᱦᱟᱸᱭ ᱡᱟᱹᱛᱟᱜ ᱯᱟᱹᱨᱥᱤ ᱢᱮᱱᱟᱜᱼᱟ, ᱢᱟᱱᱮ ᱨᱚᱲ ᱵᱷᱟᱥᱟ ᱢᱮᱱᱟᱜᱼᱟ, ᱞᱟᱠᱪᱟᱨ ᱢᱮᱱᱟᱜᱼᱟ, ᱟᱨ ᱱᱟᱜᱟᱢ ᱢᱮᱱᱟᱜᱼᱟ, ᱩᱱᱤ ᱫᱚ ᱠᱚᱝᱠᱨᱤᱴ ᱢᱤᱫᱴᱤᱡ ᱡᱟᱹᱛᱤ ᱠᱟᱱᱟ᱾ ᱥᱟᱱᱛᱟᱲ ᱦᱚᱯᱚᱱᱟᱜ ᱫᱚ ᱱᱚᱣᱟ ᱢᱮᱱᱟᱜ ᱛᱟᱵᱚᱱᱟ᱾ ᱟᱫᱚ ᱟᱵᱚᱣᱟᱜ ᱱᱟᱜᱟᱢ ᱯᱟᱸᱡᱟ ᱠᱟᱛᱮ ᱧᱮᱞ ᱟᱠᱟᱱᱟ, ᱟᱵᱚ ᱫᱚ ᱥᱚᱭᱚᱢ ᱥᱚᱢᱯᱩᱨᱱᱚ ᱵᱷᱟᱨᱚᱛ ᱨᱮᱱ ᱟᱹᱫ ᱵᱩᱱᱤᱭᱟᱹᱫ ᱡᱟᱹᱛ ᱠᱟᱱᱟ ᱵᱚᱱ, ᱡᱟᱦᱟᱸ ᱫᱚ ᱮᱴᱟᱜ ᱮᱴᱟᱜ ᱡᱟᱹᱛᱟᱜ ᱵᱟᱹᱱᱩᱜ ᱛᱟᱠᱚᱣᱟ᱾ ᱟᱵᱚᱣᱟᱜ ᱟᱹᱭᱫᱟᱹᱨ ᱢᱮᱱᱟᱜᱼᱟ, ᱫᱟᱭᱟ ᱠᱟᱛᱮ ᱫᱚ ᱵᱟᱝ᱾ 1855 ᱠᱷᱚᱱ, 55 ᱨᱮᱭᱟᱜ ᱡᱩᱱ ᱠᱷᱚᱱ 1856 ᱨᱮᱭᱟᱜ 23ᱥᱮ ᱯᱷᱮᱵᱽᱨᱩᱣᱟᱨᱤ ᱦᱟᱹᱵᱤᱡ ᱡᱟᱦᱟᱸ ᱦᱩᱞ ᱪᱟᱞᱟᱣ ᱞᱮᱱ, ᱥᱟᱱᱛᱟᱲ ᱦᱩᱞ ᱵᱚᱱ ᱢᱮᱛᱟᱜ ᱠᱟᱱ, ᱱᱚᱣᱟ ᱨᱮ ᱦᱟᱡᱟᱨ ᱦᱟᱡᱟᱨ ᱦᱚᱲ ᱠᱚ ᱫᱟᱭᱱᱟᱥ ᱞᱮᱱᱟ᱾ ᱱᱚᱣᱟ ᱢᱟᱹᱡᱷᱤ ᱥᱤᱥᱴᱮᱢ ᱥᱟᱱᱛᱟᱲ ᱥᱟᱱᱛᱟᱲ ᱞᱮᱠᱟᱛᱮ ᱟᱛᱛᱚ ᱱᱤᱭᱚᱱᱛᱨᱚᱱ ᱨᱮᱭᱟᱜ ᱚᱫᱷᱤᱠᱟᱨ ᱟᱫᱚᱜ ᱠᱟᱱ, ᱫᱷᱤᱸᱜᱮᱞ ᱥᱮᱸᱜᱮᱞᱚᱜ ᱠᱟᱱ ᱦᱚᱛᱮᱡ ᱛᱮ ᱞᱟᱹᱲᱦᱟᱹᱭ ᱞᱟᱜᱼᱟ ᱠᱚ᱾ ᱦᱟᱦᱟᱲᱟ ᱮᱱᱟᱭ ᱩᱱ ᱟᱢᱚᱞ ᱨᱮᱱ ᱵᱨᱤᱴᱤᱥ ᱫᱤᱥᱚᱢᱟᱱᱤ ᱨᱟᱱᱤ ᱵᱷᱤᱠᱴᱳᱨᱤᱭᱟ᱾ ᱟᱸᱡᱚᱢ ᱠᱮᱫᱟᱭ ᱦᱟᱡᱟᱨ ᱦᱟᱡᱟᱨ ᱦᱚᱲ ᱠᱚ ᱫᱟᱭᱱᱟᱥ ᱮᱱᱟ, ᱡᱤᱣᱤ ᱠᱚ ᱟᱞᱟᱭ ᱠᱮᱫᱟ ᱫᱤᱥᱚᱢ ᱞᱟᱹᱜᱤᱫ, ᱟᱠᱚᱣᱟᱜ ᱟᱹᱨᱤᱪᱟᱹᱞᱤ, ᱫᱷᱚᱨᱚᱢ ᱠᱚᱨᱚᱢ ᱵᱟᱧᱪᱟᱣ ᱞᱟᱹᱜᱤᱫ᱾ ᱜᱤᱫᱟᱹᱨ ᱯᱤᱫᱟᱹᱨ, ᱜᱚᱜᱚ ᱦᱚᱲ, ᱵᱟᱵᱟ ᱦᱚᱲ, ᱦᱟᱲᱟᱢ ᱫᱩᱲᱩᱢ, ᱱᱚᱝᱠᱟ ᱠᱚ ᱵᱩᱡᱷᱟᱹᱣ ᱞᱮᱫ ᱠᱚᱣᱟ ᱯᱷᱟᱹᱥᱩᱲᱤᱭᱟᱹ ᱠᱚ, ᱡᱟᱦᱟᱸᱭ ᱠᱚ ᱯᱷᱟᱹᱥᱤ ᱠᱚ ᱚᱨᱮᱫ ᱛᱟᱦᱮᱱ, ᱩᱱᱠᱩ ᱠᱚ ᱢᱮᱱᱫᱟ, "ᱢᱟᱥᱮ ᱢᱮᱱ ᱢᱮ, ᱤᱧ ᱫᱚ ᱵᱟᱹᱧ ᱛᱟᱦᱮᱸ ᱠᱟᱱᱟ, ᱛᱟᱦᱚᱞᱮ ᱟᱢᱟᱜ ᱯᱷᱟᱸᱥᱤ ᱵᱟᱝ ᱦᱩᱭᱩᱜᱼᱟ᱾ ᱡᱟᱦᱟᱸᱭ ᱜᱮᱯᱮ ᱢᱮᱱᱟ ᱵᱟᱹᱧ ᱛᱟᱦᱮᱸ ᱠᱟᱱᱟ, ᱟᱯᱮᱭᱟᱜ ᱯᱷᱟᱸᱥᱤ ᱵᱟᱝ ᱦᱩᱭᱩᱜᱼᱟ᱾" ᱚᱠᱚᱭ ᱥᱟᱱᱛᱟᱲ ᱜᱮ ᱵᱟᱠᱚ ᱢᱮᱱ ᱞᱟᱜᱼᱟ, "ᱤᱧ ᱵᱟᱹᱧ ᱛᱟᱦᱮᱸ ᱠᱟᱱᱟ᱾" ᱦᱚᱸᱜᱼᱚ ᱱᱚᱣᱟ ᱨᱤᱯᱳᱨᱴ ᱵᱨᱤᱴᱤᱥ ᱯᱟᱨᱞᱟᱢᱮᱱᱴ ᱨᱮᱠᱚ ᱜᱟᱞᱢᱟᱨᱟᱣ ᱞᱟᱜᱼᱟ ᱩᱱ ᱟᱢᱚᱞ ᱨᱮ᱾ ᱩᱱ ᱫᱚ ᱛᱟᱦᱮᱸ ᱠᱟᱱᱟ ᱵᱨᱤᱴᱤᱥ ᱤᱥᱴ ᱤᱱᱰᱤᱭᱟ ᱠᱳᱢᱯᱟᱱᱤᱭᱟᱜ ᱨᱟᱡᱚᱛᱛᱚ᱾ ᱛᱟᱦᱞᱮ ᱦᱟᱦᱟᱲᱟᱭᱱᱟᱭ, ᱱᱚᱝᱠᱟᱱ ᱡᱟᱹᱛᱤ ᱥᱚᱛᱛᱟ ᱥᱟᱫᱷᱤᱱ ᱪᱮᱛᱟ ᱡᱟᱹᱛ ᱢᱮᱱᱟᱜ ᱠᱚᱣᱟ, ᱱᱩᱠᱩ ᱪᱮᱫ ᱠᱚ ᱠᱷᱚᱡᱽ ᱠᱟᱱᱟ, ᱠᱷᱚᱡᱽ ᱛᱚᱞᱟᱥ ᱦᱟᱛᱟᱣ ᱯᱮ᱾ ᱦᱚᱲᱮ ᱵᱷᱮᱡᱟ ᱠᱮᱫ ᱠᱚᱣᱟ, ᱥᱟᱹᱨᱤ ᱥᱮ ᱱᱟᱥᱮ, ᱥᱟᱹᱨᱤ ᱥᱟᱹᱨᱤ ᱜᱮ ᱱᱩᱠᱩ ᱫᱚ ᱟᱠᱚ ᱞᱮᱠᱟᱛᱮ ᱟᱛᱛᱚ ᱱᱤᱭᱚᱱᱛᱨᱚᱱ ᱨᱮᱭᱟᱜ ᱜᱚᱱᱚᱛᱟᱱᱛᱨᱤᱠ ᱯᱚᱫᱽᱫᱷᱚᱛᱤ ᱛᱮ ᱥᱟᱥᱚᱱᱚᱜ ᱨᱮᱭᱟᱜ ᱥᱤᱥᱴᱮᱢ ᱢᱮᱱᱟᱜ ᱛᱟᱠᱚᱣᱟ᱾ ᱡᱩᱜᱽ ᱡᱟᱯᱟᱜ ᱠᱷᱚᱱ ᱵᱤᱫᱮᱥᱤ ᱠᱚ ᱦᱮᱡ ᱟᱠᱟᱱᱟ, ᱢᱮᱱᱠᱷᱟᱱ ᱱᱚᱣᱟ ᱫᱚ ᱵᱟᱠᱚ ᱟᱫ ᱟᱠᱟᱫ ᱛᱟᱠᱚᱣᱟ, ᱱᱚᱣᱟ ᱢᱟᱱᱱᱚᱛᱟ ᱠᱚ ᱮᱢ ᱟᱠᱟᱫ ᱛᱟᱠᱚᱣᱟ, ᱱᱚᱣᱟ ᱞᱮᱠᱟ ᱛᱮᱠᱚ ᱛᱟᱦᱮᱸ ᱠᱟᱱᱟ᱾ ᱛᱟᱦᱞᱮ ᱥᱚᱸᱜᱮ ᱥᱚᱸᱜᱮ ᱛᱮ ᱥᱟᱱᱛᱟᱲ ᱦᱚᱯᱚᱱ ᱠᱚ ᱟᱠᱚ ᱞᱮᱠᱟᱛᱮ ᱛᱟᱦᱮᱱ ᱨᱮᱭᱟᱜ ᱫᱟᱲᱮ ᱮᱢᱟᱫ ᱵᱚᱱᱟ ᱩᱱ, ᱡᱟᱦᱟᱸ ᱫᱚᱠᱚ ᱢᱮᱛᱟᱜ ᱠᱟᱱᱟ ᱥᱟᱶᱛᱟᱞ ᱯᱨᱚᱡᱟᱥᱚᱛᱛᱚ ᱟᱭᱤᱱ, ᱥᱟᱶᱛᱟᱞ ᱴᱮᱱᱟᱱᱥᱤ ᱮᱠᱴ, ᱥᱚᱝᱠᱷᱮᱯ ᱛᱮ SPT act. ᱱᱚᱣᱟ ᱞᱮᱠᱟᱛᱮ ᱥᱟᱱᱛᱟᱲ ᱦᱚᱯᱚᱱᱟᱜ ᱵᱤᱪᱟᱹᱨ ᱟᱪᱟᱨ ᱨᱮᱭᱟᱜ ᱫᱟᱲᱮ, ᱟᱠᱚ ᱥᱳᱞᱳ ᱟᱱᱟ ᱵᱷᱤᱛᱤᱨ ᱨᱮ ᱜᱟᱞᱢᱟᱨᱟᱣ ᱢᱩᱪᱟᱹᱫ ᱨᱮᱭᱟᱜ ᱫᱟᱲᱮ ᱮᱢ ᱟᱠᱟᱫ ᱵᱚᱱᱟ᱾ ᱚᱠᱚᱭᱟᱜ ᱯᱞᱚᱴ ᱨᱮᱭᱟᱜ ᱡᱟᱭᱜᱟ ᱫᱟᱨᱮ ᱚᱠᱚᱭᱟᱜ ᱦᱩᱭᱩᱜᱼᱟ, ᱢᱟᱹᱡᱷᱤ ᱞᱟᱹᱭᱟ, ᱢᱟᱹᱡᱷᱤ ᱜᱮ ᱚᱸᱰᱮ ᱫᱚ ᱚᱞ ᱤᱱ ᱚᱞ᱾ ᱞᱳᱠ ᱥᱮᱵᱚᱠ ᱨᱮᱱ ᱦᱚᱲ MP ᱵᱷᱚᱡᱚᱦᱚᱨᱤ ᱢᱟᱦᱟᱛᱚ ᱥᱟᱶᱛᱮ ᱟᱨᱦᱚᱸ ᱞᱳᱠ ᱥᱮᱵᱚᱠ ᱨᱮᱱ ᱡᱟᱦᱟᱸᱭ ᱠᱚ ᱩᱱ ᱥᱚᱢᱚᱭ ᱟᱵᱚ ᱫᱚ ᱡᱟᱦᱟᱸ ᱥᱚᱝᱵᱤᱫᱷᱟᱱ ᱨᱮᱭᱟᱜ ᱯᱚᱧᱪᱚᱢ ᱛᱚᱯᱥᱤᱞ ᱨᱮᱵᱚᱱ ᱛᱟᱦᱮᱸ ᱠᱟᱱᱟ, ᱟᱵᱚᱨᱮᱱ DM ᱫᱚ ᱩᱱ ᱫᱚᱭ ᱛᱟᱦᱮᱸ ᱠᱟᱱᱟ DC, deputy commissioner. ᱢᱟᱹᱡᱷᱤ ᱠᱚᱣᱟᱜ ᱫᱟᱲᱮ ᱠᱚᱢ ᱮᱱᱟ DM ᱟᱢᱚᱞ ᱨᱮ᱾ ᱵᱤᱪᱟᱹᱨ ᱟᱪᱟᱨ ᱨᱮᱭᱟᱜ ᱫᱟᱲᱮ ᱪᱟᱵᱟᱭᱮᱱᱟ᱾ ᱢᱟᱹᱡᱷᱤ ᱛᱟᱢᱟ ᱯᱟᱴᱟ ᱯᱟᱨᱜᱟᱱᱟ ᱠᱚ ᱛᱟᱦᱮᱸ ᱠᱟᱱᱟ ᱱᱚᱰᱮ, ᱡᱟᱦᱟᱸ ᱛᱤᱱᱟᱹᱜ ᱤᱧ ᱵᱟᱰᱟᱭᱟ, ᱢᱩᱪᱟᱹᱫ ᱨᱤᱱᱴᱩ ᱯᱟᱨᱜᱟᱱᱟ ᱜᱮ ᱛᱟᱦᱮᱸ ᱠᱟᱱᱟ ᱛᱟᱢᱟ ᱯᱟᱴᱟ ᱧᱟᱢᱟᱱ ᱯᱟᱨᱜᱟᱱᱟ᱾ ᱯᱷᱤᱯᱛᱷ ᱥᱤᱰᱩᱞ ᱠᱷᱚᱱ ᱵᱚᱱ ᱩᱪᱟᱹᱲᱮᱱ ᱠᱷᱟᱱ ᱜᱮ ᱟᱫᱚ ᱯᱟᱨᱜᱟᱱᱟ ᱠᱚᱫᱚ ᱠᱷᱚᱡᱽ ᱛᱚᱞᱟᱥ ᱥᱚᱨᱠᱟᱨ ᱴᱷᱮᱱ ᱵᱟᱠᱚ ᱫᱚᱦᱚ ᱞᱟᱜᱼᱟ, ᱟᱠᱚ ᱦᱚᱸ ᱵᱟᱠᱚ ᱠᱷᱚᱡᱽ ᱛᱚᱞᱟᱥ ᱞᱮᱫ ᱠᱚᱣᱟ᱾ ᱛᱟᱦᱞᱮ ᱩᱱᱠᱩ ᱨᱮᱱ ᱪᱟᱠᱞᱟᱫᱟᱨ ᱠᱚᱦᱚᱸ ᱟᱯᱟᱱ ᱟᱣᱞᱤ ᱟᱠᱚ ᱟᱠᱚ ᱴᱚᱴᱷᱟ ᱨᱮᱠᱚ ᱠᱟᱨᱵᱟᱨ ᱠᱚ ᱮᱦᱚᱵ ᱠᱮᱫᱟ᱾ ᱱᱚᱝᱠᱟ ᱱᱚᱝᱠᱟ ᱠᱟᱛᱮ ᱪᱟᱠᱞᱟᱫᱟᱨᱟᱜ ᱚᱠᱟ ᱴᱷᱮᱱ ᱫᱚ ᱢᱟᱹᱱ ᱠᱚᱢ ᱮᱱᱟ, ᱡᱮᱢᱚᱱ ᱪᱟᱠᱞᱟᱫᱟᱨᱮ ᱛᱟᱦᱮᱸ ᱠᱟᱱᱟ ᱚᱱᱠᱟ ᱚᱵᱚᱥᱛᱟ ᱛᱮᱭᱟᱨ ᱮᱱᱟ᱾ ᱦᱮᱸ, ᱱᱤᱝᱠᱟᱹ ᱠᱟᱛᱮ ᱪᱟᱠᱞᱟᱫᱟᱨᱟᱜ ᱵᱟᱨ ᱢᱟᱹᱡᱷᱤᱭᱟᱜ ᱮᱯᱮᱨᱦᱮᱸᱰᱮᱡ ᱜᱟᱞᱢᱟᱨᱟᱣ ᱨᱮᱭᱟᱜ ᱫᱟᱲᱮ ᱛᱟᱦᱮᱸ ᱠᱟᱱ ᱛᱟᱭᱟ, ᱚᱱᱟ ᱯᱟᱹᱛᱭᱟᱹᱣ ᱟᱫ ᱮᱱᱟ, ᱪᱟᱵᱟᱭᱮᱱᱟ᱾ ᱟᱯᱚᱱ ᱟᱣᱞᱤ ᱢᱟᱹᱡᱷᱤ ᱟᱹᱨᱤ ᱱᱤᱛ ᱫᱚᱵᱚᱱ ᱞᱟᱹᱜᱩ ᱠᱮᱫᱟ, ᱡᱟᱦᱟᱸ ᱫᱚ ᱵᱨᱤᱴᱤᱥ ᱯᱟᱨᱞᱟᱢᱮᱱᱴ ᱴᱷᱮᱱ ᱠᱷᱚᱱ ᱡᱟᱦᱟᱸ ᱦᱚᱠ ᱟᱹᱭᱫᱟᱹᱨ ᱵᱚᱱ ᱧᱟᱢ ᱞᱮᱫ, ᱥᱟᱫᱷᱤᱱ ᱨᱮ ᱠᱟᱛᱮᱫ, ᱚᱱᱟ ᱵᱚᱱ ᱫᱮᱭᱟ ᱜᱤᱰᱤ ᱠᱟᱜ ᱠᱟᱱᱟ᱾ ᱡᱟᱦᱟᱸᱭ ᱠᱚᱣᱟᱜ ᱫᱟᱲᱮ ᱛᱮ ᱱᱚᱣᱟ ᱵᱚᱱ ᱧᱟᱢ ᱞᱟᱜᱼᱟ, ᱱᱚᱣᱟ ᱨᱮᱭᱟᱜ ᱦᱮᱲᱮᱢ ᱠᱟᱥᱟ ᱵᱟᱵᱚᱱ ᱵᱩᱡᱽ ᱞᱟᱜᱼᱟ, ᱚᱱᱟ ᱵᱚᱱ ᱫᱮᱭᱟᱭᱮᱫᱟ᱾ ᱟᱫᱚ ᱚᱱᱟ ᱞᱮᱠᱟᱛᱮ ᱱᱤᱛ ᱫᱚ ᱟᱹᱫᱤᱵᱟᱹᱥᱤ ᱠᱚ ᱞᱟᱹᱭᱛᱮ ᱫᱚᱢᱮ ᱥᱚᱝᱜᱚᱴᱷᱚᱱ ᱢᱮᱱᱟᱜᱼᱟ᱾ ᱟᱫᱚ ᱟᱹᱫᱤᱵᱟᱹᱥᱤ, ᱟᱹᱫᱤᱵᱟᱹᱥᱤ ᱢᱮᱱ ᱠᱟᱛᱮ ᱟᱵᱚ ᱯᱟᱪᱮᱫ ᱠᱚ ᱜᱟᱸᱡᱟᱣ ᱟᱫ ᱵᱚᱱ᱾ ᱵᱤᱵᱷᱤᱱᱱᱚ ᱨᱟᱡᱽᱱᱳᱭᱛᱤᱠ ᱫᱚᱞ ᱨᱮᱦᱚᱸ ST ᱥᱮᱞ ᱢᱮᱱᱟᱜᱼᱟ, ᱟᱹᱫᱤᱵᱟᱹᱥᱤ ᱢᱚᱧᱪᱚ ᱢᱮᱱᱟᱜᱼᱟ ᱟᱞᱟᱫᱟ, ᱢᱮᱱᱠᱷᱟᱱ ᱩᱱᱠᱩ ᱫᱚ ᱟᱠᱚ ᱞᱮᱠᱟᱛᱮ ᱟᱵᱚ ᱠᱚ ᱵᱮᱣᱦᱟᱨᱮᱫ ᱵᱚᱱᱟ᱾ ᱢᱮᱱᱠᱷᱟᱱ ᱟᱹᱫᱤᱵᱟᱹᱥᱤ ᱠᱚ ᱵᱷᱤᱛᱤᱨ ᱨᱮ ᱚᱠᱚᱭ ᱠᱚᱣᱟᱜ ᱵᱷᱟᱥᱟ ᱱᱤᱛᱚᱜ ᱢᱮᱱᱟᱜ ᱛᱟᱵᱚᱱᱟ ᱥᱚᱝᱵᱤᱫᱷᱟᱱ ᱨᱮ ᱞᱮᱠᱷᱟ ᱡᱷᱟᱜ ᱚᱞ ᱛᱚᱞ ᱢᱮᱱᱟᱜᱼᱟ, ᱥᱟᱦᱤᱛᱛᱚ ᱢᱮᱱᱟᱜᱼᱟ, ᱱᱚᱝᱠᱟᱱᱟᱜ ᱠᱳᱱᱳ ᱟᱹᱫᱤᱵᱟᱹᱥᱤ ᱵᱷᱟᱥᱟ ᱜᱳᱥᱴᱷᱤ, ᱢᱟᱱᱮ ᱚᱥᱴᱨᱤᱠ ᱞᱮᱝᱜᱩᱭᱮᱡᱽ ᱨᱮᱭᱟᱜ ᱠᱳᱱᱳ ᱵᱷᱟᱥᱟ ᱢᱮᱱᱟᱜᱼᱟ? ᱵᱟᱹᱱᱩᱜᱼᱟ᱾ ᱟᱵᱚ ᱵᱚᱱ ᱞᱟᱹᱲᱦᱟᱹᱭ ᱠᱮᱫᱟ, ᱯᱟᱹᱨᱥᱤ ᱵᱚᱱ ᱥᱮᱞᱮᱫ ᱦᱚᱪᱚ ᱠᱮᱫᱟ᱾ ᱥᱮᱞᱮᱫ ᱛᱚᱠᱠᱚ ᱜᱮ ᱟᱵᱚᱨᱮᱱ ᱡᱟᱦᱟᱸᱭ ᱡᱚᱱᱚᱯᱨᱚᱛᱤᱱᱤᱫᱷᱤ ᱱᱚᱣᱟ ᱤᱢᱯᱞᱤᱢᱮᱱᱴ ᱨᱮᱭᱟᱜ ᱵᱟᱠᱚ ᱪᱮᱥᱴᱟ ᱞᱟᱜᱼᱟ᱾ ᱛᱮᱦᱮᱧ 2003 ᱨᱮ ᱥᱮᱞᱮᱫ ᱟᱠᱟᱱᱟ, ᱱᱤᱛ ᱦᱚᱸ ᱱᱚᱣᱟ ᱵᱷᱟᱥᱟ ᱥᱚᱨᱠᱟᱨᱤ ᱵᱷᱟᱥᱟ ᱞᱮᱠᱟᱛᱮ ᱟᱵᱚ ᱨᱟᱡᱽᱡᱚ ᱨᱮ, ᱡᱷᱟᱲᱠᱷᱚᱸᱰ ᱨᱮ, ᱩᱲᱤᱥᱥᱟ ᱨᱮ ᱤᱢᱯᱞᱤᱢᱮᱱᱴ ᱵᱟᱵᱚᱱ ᱠᱚᱨᱟᱣ ᱫᱟᱲᱮᱭᱟᱜ ᱠᱟᱱᱟ, ᱱᱚᱣᱟ ᱫᱚ ᱟᱹᱰᱤ ᱫᱩᱠ ᱨᱮᱭᱟᱜ ᱠᱟᱛᱷᱟ᱾ ᱟᱨᱚ ᱫᱩᱠ ᱨᱮᱭᱟᱜ ᱠᱟᱛᱷᱟ, ᱤᱧ ᱫᱚ ᱩᱱᱠᱩᱧ ᱥᱟᱨᱦᱟᱣ ᱠᱚᱣᱟ, ᱡᱟᱦᱟᱸᱭ ᱜᱮ ᱡᱟᱦᱟᱸᱴᱟᱜ ᱟᱹᱫᱤᱵᱟᱹᱥᱤ ᱥᱚᱝᱜᱚᱴᱷᱚᱱ ᱥᱮ ᱥᱟᱱᱛᱟᱲᱤ ᱥᱚᱝᱜᱚᱴᱷᱚᱱ ᱨᱮᱠᱚ ᱠᱟᱹᱢᱤᱭᱮᱫᱟ, ᱩᱱᱠᱩ ᱥᱟᱞᱟᱜ ᱢᱤᱫ ᱢᱚᱛ ᱵᱟᱝ ᱦᱚᱸ ᱦᱩᱭ ᱫᱟᱲᱮᱭᱟᱜᱼᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱮᱱᱛᱮ ᱨᱮᱦᱚᱸ ᱥᱟᱱᱛᱟᱲ ᱦᱚᱯᱚᱱᱟᱜ ᱟᱹᱭᱫᱟᱹᱨᱤ ᱵᱟᱠᱷᱨᱟ ᱦᱚᱲ ᱠᱚ ᱪᱮᱸᱜᱷᱟᱣᱮᱫ ᱠᱚᱣᱟ, ᱱᱚᱣᱟ ᱦᱚᱛᱮᱡ ᱛᱤᱧ ᱥᱟᱨᱦᱟᱣ ᱠᱚᱣᱟ᱾ ᱟᱫᱚ ᱟᱹᱲᱤᱥ ᱟᱥᱠᱮᱛ ᱫᱚ ᱦᱚᱸᱜᱼᱚ ᱱᱚᱰᱮ, ᱱᱮᱛᱟᱨ ᱢᱳᱵᱟᱭᱤᱞ ᱡᱩᱜᱽ ᱨᱮ ᱟᱹᱛᱩ ᱚᱲᱟᱜ ᱨᱮ ᱫᱚᱢᱮ ᱢᱮᱱᱟᱜ ᱠᱚᱣᱟ ᱢᱟᱹᱭ ᱛᱟᱠᱚ, ᱵᱟᱹᱵᱩ ᱛᱟᱠᱚ, ᱦᱳᱥᱴᱮᱞ ᱨᱮᱭᱟᱜ ᱫᱟᱠᱟ ᱠᱚ ᱡᱚᱢ ᱮᱫᱟ, ᱥᱩᱡᱳᱜᱽ ᱥᱩᱵᱤᱫᱷᱟ ᱪᱟᱹᱠᱨᱤ ᱵᱟᱹᱠᱨᱤ ᱠᱚ ᱧᱟᱢ ᱠᱚᱫᱚ ᱠᱚ ᱧᱟᱢ ᱮᱫᱟ᱾ ᱥᱟᱱᱛᱟᱲᱤ ᱟᱭᱰᱮᱱᱴᱤᱴᱤ, ᱦᱚᱸᱜᱼᱚ ᱱᱟ ᱡᱟᱹᱛᱤ ᱥᱚᱛᱛᱟ ᱩᱯᱨᱩᱢ ᱮᱢ ᱠᱟᱛᱮ, ᱚᱛᱷᱚᱪᱚ ᱡᱟᱹᱛᱤ ᱡᱮ ᱪᱮᱫ ᱨᱮᱭᱟᱜ, ᱪᱮᱫ ᱦᱚᱛᱮᱡ ᱛᱮ ᱟᱞᱮ ᱱᱚᱣᱟ ᱯᱷᱮᱥᱤᱞᱤᱴᱤ ᱞᱮ ᱧᱟᱢ ᱮᱫᱟ, ᱚᱱᱟ ᱨᱮᱭᱟᱜ ᱛᱮᱛᱮᱫ ᱛᱮᱫ ᱫᱚ ᱵᱟᱠᱚ ᱵᱟᱰᱟᱭᱟ᱾ ᱟᱵᱚᱣᱟᱜ ᱞᱟᱠᱪᱟᱨ ᱠᱷᱚᱱ ᱡᱩᱫᱤ ᱟᱵᱚ ᱥᱟᱱᱛᱟᱲ ᱵᱚᱱ ᱥᱟᱦᱟᱜᱼᱟ, ᱯᱷᱟᱨᱪᱟ ᱯᱷᱟᱨᱪᱤ ᱟᱵᱚ ᱫᱚᱠᱚ ᱠᱚᱱᱵᱷᱟᱨᱴ ᱵᱚᱱᱟ᱾ ᱟᱫᱚ ᱟᱹᱫᱤᱵᱟᱹᱥᱤ ᱫᱚ ᱵᱟᱵᱚᱱ ᱛᱟᱦᱮᱱᱟ, ᱦᱳᱭᱛᱳ OBC ᱵᱚᱱ ᱦᱩᱭᱩᱜᱼᱟ, ᱵᱟᱠᱷᱟᱱ SC ᱵᱚᱱ ᱦᱩᱭᱩᱜᱼᱟ᱾ ᱟᱵᱚᱨᱮᱱ ᱞᱟᱠᱪᱟᱨ ᱟᱵᱚᱨᱮᱱ ᱜᱮ ᱦᱚᱲ ᱵᱟᱠᱚ ᱠᱩᱥᱤᱭᱟᱜ ᱠᱟᱱᱟ, ᱫᱩᱠ ᱨᱮᱭᱟᱜ ᱠᱟᱛᱷᱟ᱾ ᱟᱫᱚ ᱚᱱᱟᱛᱮ ᱛᱮᱦᱮᱧ ᱟᱹᱰᱤ ᱢᱟᱨᱟᱝ ᱢᱩᱦᱤᱢ ᱚᱠᱛᱚ ᱪᱟᱞᱟᱜ ᱠᱟᱱᱟ ᱵᱷᱟᱨᱚᱛ ᱨᱮᱱ ᱟᱹᱛ ᱵᱩᱱᱤᱭᱟᱹᱫ ᱦᱚᱲ ᱴᱷᱮᱱ ᱫᱚ᱾ ᱦᱚᱸᱜᱼᱚᱱᱟ ᱦᱚᱛᱮᱡ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱢᱟᱹᱡᱷᱤ ᱟᱹᱨᱤ ᱥᱟᱵ ᱥᱟᱢᱴᱟᱣ ᱨᱮᱭᱟᱜ ᱠᱩᱨᱩᱢᱩᱴᱩ ᱮᱦᱚᱵ ᱟᱠᱟᱫᱟ᱾ ᱱᱚᱣᱟ ᱵᱮᱝᱜᱚᱞ ᱨᱮᱫᱚ ᱛᱟᱦᱮᱸ ᱠᱟᱱᱟ ᱢᱟᱹᱡᱷᱤ ᱟᱹᱨᱤ ᱥᱟᱵ ᱫᱚᱦᱚ ᱨᱮᱭᱟᱜ ᱡᱟᱦᱟᱸ ᱥᱟᱢᱟᱡᱤᱠ ᱥᱚᱝᱜᱚᱴᱷᱚᱱ, ᱩᱱᱤ ᱫᱚ ADM ᱮ ᱛᱟᱦᱮᱸ ᱠᱟᱱᱟ ᱯᱩᱨᱩᱞᱤᱭᱟᱹ ᱨᱮᱱ ᱢᱤᱫ ᱚᱠᱛᱮ ᱨᱮᱱ ᱢᱚᱦᱮᱱᱫᱨᱚᱱᱟᱛᱷ ᱦᱮᱢᱵᱨᱚᱢ, ᱩᱱᱤ ᱵᱮᱱᱟᱣ ᱞᱟᱜᱼᱟ ᱢᱟᱹᱡᱷᱤ ᱢᱟᱰᱣᱟ᱾ ᱱᱚᱝᱠᱟ ᱜᱮ ᱛᱟᱦᱮᱸ ᱠᱟᱱᱟ ᱱᱚᱣᱟ ᱟᱹᱨᱤ ᱥᱟᱵ ᱥᱟᱢᱴᱟᱣ ᱞᱟᱹᱜᱤᱫ ᱡᱷᱟᱲᱠᱷᱚᱸᱰ ᱨᱮ ᱢᱟᱹᱡᱷᱤ ᱯᱟᱨᱜᱟᱱᱟ ᱢᱟᱦᱟᱞ᱾ ᱩᱲᱤᱥᱥᱟ ᱨᱮᱫᱚ ᱛᱟᱦᱮᱸ ᱠᱟᱱᱟ ᱢᱟᱹᱡᱷᱤ ᱯᱟᱨᱜᱟᱱᱟ ᱵᱟᱠᱷᱳᱞ᱾ ᱫᱩᱠ ᱨᱮᱭᱟᱜ ᱠᱟᱛᱷᱟ, 2013 ᱵᱤᱨᱵᱷᱩᱢ ᱨᱮ ᱢᱤᱫᱴᱤᱡ ᱢᱟᱨᱟᱝ ᱠᱚᱡ ᱵᱮᱵᱟᱹᱲᱤᱡ ᱜᱷᱚᱴᱚᱱᱟ ᱜᱷᱚᱴᱟᱣ ᱮᱱᱟ᱾ ᱚᱱᱟ ᱜᱷᱚᱴᱚᱱᱟ ᱫᱚ ᱱᱚᱣᱟ ᱛᱟᱦᱮᱸ ᱠᱟᱱᱟ, ᱢᱤᱫᱴᱤᱡ ᱛᱩᱲᱩᱠ ᱦᱮᱨᱮᱞ ᱥᱟᱞᱟᱜ ᱟᱵᱚᱨᱮᱱ ᱢᱤᱫᱴᱤᱡ ᱡᱷᱤᱝᱲᱤ ᱜᱤᱫᱟᱹᱨ ᱚᱠᱟ ᱩᱛᱛᱚᱨ ᱫᱚᱠᱠᱷᱤᱱ ᱯᱚᱥᱪᱤᱢ ᱚᱠᱟ ᱠᱤᱱ ᱪᱟᱞᱟᱜᱼᱟ, ᱫᱤᱞᱞᱤ, ᱜᱩᱡᱽᱨᱟᱴ, ᱠᱚᱭᱮᱠ ᱢᱟᱥ ᱯᱚᱨᱮ ᱠᱤᱱ ᱨᱩᱣᱟᱹᱲ ᱦᱤᱡᱩᱜᱼᱟ᱾ ᱟᱫᱚ ᱟᱛᱩ ᱵᱟᱵᱟ ᱛᱟᱠᱚ ᱠᱚ ᱢᱮᱛᱟᱭ ᱠᱟᱱᱟ, "ᱦᱮᱸ ᱵᱟ, ᱱᱩᱭ ᱫᱚ ᱮᱴᱟᱜ ᱦᱟᱲᱟᱢ ᱦᱚᱯᱚᱱ ᱥᱟᱞᱟᱜ ᱱᱚᱝᱠᱟ ᱫᱚ ᱪᱮᱫᱟᱜ?" ᱦᱚᱸ, ᱚᱱᱟ ᱜᱮ ᱱᱩᱭᱟᱜ ᱫᱚ ᱠᱟᱹᱭ᱾ ᱟᱫᱚ ᱠᱚ ᱢᱮᱱᱫᱟ ᱩᱱᱤ ᱚᱲᱟᱜ ᱨᱮᱱ ᱦᱚᱲ, "ᱥᱟᱵᱮ ᱯᱮ᱾" ᱛᱟᱦᱞᱮ ᱛᱟᱺᱜᱤ ᱛᱟᱲᱟᱜ ᱨᱮᱠᱚ ᱛᱟᱦᱮᱸᱭᱮᱱᱟ, ᱥᱟᱵ ᱠᱮᱫᱮᱭᱟᱠᱚ, ᱦᱩᱸᱜᱼᱩᱭ ᱵᱟᱵᱟ ᱦᱚᱲᱮ ᱤᱫᱤ ᱞᱮᱫᱮᱭᱟ ᱟᱨ ᱦᱩᱸᱜᱼᱩᱭ ᱟᱹᱜᱩ ᱟᱠᱟᱫᱮᱭᱟ, ᱱᱩᱭ ᱫᱚ ᱪᱮᱞᱤ ᱠᱟᱱᱟᱭ᱾ ᱩᱱᱨᱮ ᱦᱟᱛᱮ ᱱᱟᱛᱮ ᱠᱚ ᱩᱫᱩᱜ ᱟᱫᱮ ᱠᱷᱟᱱ ᱵᱚᱠᱚᱛ ᱛᱮ ᱥᱟᱵ ᱫᱚᱦᱚ ᱠᱮᱫ ᱠᱤᱱᱟᱹ ᱠᱚ, ᱰᱟᱲᱚᱢ ᱠᱮᱫᱮᱭᱟᱠᱚ, ᱢᱟᱹᱛᱠᱟᱹᱢ ᱟᱞᱚᱭ ᱦᱤᱡᱩᱜ ᱢᱟ᱾ ᱟᱫᱚ ᱛᱟᱦᱞᱮ ᱪᱮᱫ ᱪᱤᱠᱟᱹᱭᱮᱱᱟ? ᱩᱱᱠᱩ ᱫᱚ ᱩᱱ ᱥᱚᱢᱚᱭ ᱨᱮᱱ ᱡᱟᱦᱟᱸᱭ ᱵᱤᱫᱷᱟᱭᱚᱠ ᱢᱚᱱᱤᱨᱩᱞ ᱤᱥᱞᱟᱢ, ᱞᱟᱵᱷᱯᱩᱨ ᱥᱩᱵᱚᱞᱯᱩᱨ ᱨᱮᱭᱟᱜ ᱜᱟᱞᱢᱟᱨᱟᱣ ᱤᱧ ᱞᱟᱹᱭᱮᱫᱟ, ᱵᱤᱨᱵᱷᱩᱢ ᱨᱮ, ᱩᱱᱤᱭᱟᱜ ᱟᱹᱪᱩ ᱪᱟᱞᱟᱣ ᱛᱮ ᱢᱟᱹᱡᱷᱤ ᱥᱟᱶᱛᱮ ᱱᱚ ᱡᱚᱱ ᱦᱚᱲ ᱠᱮᱥ ᱟᱫ ᱠᱚᱣᱟ ᱠᱚ᱾ ᱡᱟᱦᱟᱸᱭ ᱮᱯᱞᱤᱠᱮᱱᱴᱟᱜ ᱟᱨᱡᱤ ᱥᱟᱠᱟᱢ ᱚᱞ ᱟᱫᱮᱭᱟ, ᱩᱱᱤ ᱦᱚᱸ ᱠᱳᱨᱴ ᱨᱮ ᱥᱟᱹᱠᱷᱤ ᱵᱟᱭ ᱮᱢ ᱞᱟᱜᱼᱟ᱾ ᱩᱱᱤ ᱢᱤᱫᱴᱤᱡ ᱢᱚᱱᱰᱚᱞᱮ ᱛᱟᱦᱮᱸ ᱠᱟᱱᱟ᱾ ᱱᱚᱝᱠᱟ ᱠᱟᱛᱮ ᱱᱩᱠᱩᱣᱟᱜ ᱢᱤᱫ ᱠᱟᱛᱷᱟ ᱛᱮ ᱥᱟᱥᱛᱤ ᱦᱩᱭᱱᱟ, ᱱᱤᱛ ᱦᱚᱸ ᱡᱮᱞ ᱨᱮᱜᱮ ᱢᱮᱱᱟᱜ ᱠᱚᱣᱟ᱾ ᱩᱱᱨᱮ ᱛᱮᱦᱮᱧ ᱜᱟᱯᱟ ᱡᱟᱦᱟᱸ ᱵᱚᱱ ᱧᱮᱞ ᱧᱟᱢ ᱮᱫᱟ ᱯᱷᱮᱥᱵᱩᱠ ᱠᱚᱨᱮ, ᱦᱳᱣᱟᱴᱥᱟᱯ ᱠᱚᱨᱮ, ᱟᱹᱫᱤᱵᱟᱹᱥᱤ ᱜᱟᱶᱛᱟ ᱵᱤᱨᱵᱷᱩᱢ, ᱯᱚᱥᱪᱤᱢ ᱵᱚᱨᱫᱷᱚᱢᱟᱱ ᱠᱚᱨᱮ ᱵᱷᱟᱞᱤ ᱯᱷᱟᱱᱥᱮᱱ ᱮᱫᱟ᱾ ᱱᱩᱠᱩ ᱦᱚᱸ ᱚᱱᱟ ᱠᱟᱨᱥᱟᱡᱤ ᱨᱮ ᱵᱟᱠᱚ ᱨᱚᱲ ᱵᱤᱨᱩᱫ ᱞᱟᱜᱼᱟ᱾ ᱛᱟᱦᱞᱮ ᱠᱷᱟᱱ ᱫᱚ ᱢᱤᱫ ᱛᱚᱨᱯᱷᱟ ᱵᱷᱟᱵᱽᱛᱮ ᱱᱟᱵᱟᱞᱚᱠ ᱥᱤᱥᱩ ᱦᱚᱛᱛᱟ ᱞᱮᱠᱟ ᱱᱩᱠᱩ ᱫᱚ ᱡᱮᱞ ᱨᱮᱠᱚ ᱥᱮᱱ᱾ ᱦᱚᱸᱜᱼᱚ ᱱᱚᱣᱟ ᱜᱷᱚᱴᱚᱱᱟ ᱤᱫᱤ ᱠᱟᱛᱮᱫ ᱜᱮ ᱮᱱ ᱥᱮᱨᱢᱟ ᱜᱮ ᱡᱟᱱᱩᱣᱟᱨᱤ ᱨᱮ ᱜᱷᱚᱴᱚᱱᱟ ᱜᱷᱚᱴᱟᱣ ᱞᱮᱱᱟ, ᱢᱩᱪᱟᱹᱫ ᱥᱚᱯᱛᱟᱦᱚ ᱨᱮ᱾ ᱢᱟᱨᱪ ᱛᱮᱜᱮ ᱵᱮᱱᱟᱣ ᱦᱩᱭᱱᱟ ᱟᱵᱚ ᱡᱷᱟᱲᱠᱷᱚᱸᱰ, ᱩᱲᱤᱥᱥᱟ, ᱵᱮᱝᱜᱚᱞ ᱫᱩᱞ ᱢᱤᱫ ᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱵᱮᱝᱜᱚᱞ ᱨᱮᱭᱟᱜ ᱢᱟᱰᱣᱟ ᱢᱚᱦᱚᱞ ᱮᱱᱟ, ᱡᱷᱟᱲᱠᱷᱚᱸᱰ ᱨᱮᱭᱟᱜ ᱯᱟᱨᱜᱟᱱᱟ ᱢᱟᱦᱟᱞ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱮᱱᱟ, ᱟᱨ ᱳᱰᱤᱥᱟ ᱨᱮᱭᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱵᱟᱠᱷᱩᱞ, ᱚᱱᱟ ᱦᱚᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱮᱱᱟ᱾ ᱠᱷᱟᱴᱚ ᱢᱟᱪᱷᱟᱛᱮ ᱱᱚᱣᱟ ᱠᱚ ᱞᱟᱹᱭ ᱥᱚᱢᱵᱷᱚᱵ ᱵᱟᱝ ᱠᱟᱱᱟ, ᱟᱯᱮ ᱦᱚᱸ ᱮᱱᱟᱝ ᱠᱷᱚᱱ ᱢᱮᱱᱟᱜ ᱛᱟᱵᱚᱱᱟ, ᱢᱮᱱᱟᱜ ᱯᱮᱭᱟ, ᱟᱥᱠᱮᱛ ᱥᱟᱹᱛ ᱠᱟᱱᱟ ᱯᱮ ᱦᱳᱭᱛᱳ᱾ ᱠᱟᱛᱷᱟ ᱫᱚ ᱱᱤᱭᱟᱹ, ᱟᱵᱚᱣᱟᱜ ᱟᱹᱭᱫᱟᱹᱨ ᱡᱟᱦᱟᱸ ᱥᱟᱝᱵᱤᱫᱷᱟᱱᱤᱠ ᱨᱮ ᱚᱞ ᱛᱚᱞ ᱢᱮᱱᱟᱜ, ᱱᱤᱭᱟᱹ ᱴᱷᱤᱠ ᱴᱷᱤᱠ ᱟᱵᱚ ᱵᱚᱱ ᱧᱟᱢ ᱟᱹᱫᱟᱹᱭ ᱛᱚᱲ ᱞᱟᱹᱜᱤᱫ ᱟᱵᱚᱣᱟᱜ ᱛᱤ ᱡᱟᱸᱜᱟ ᱨᱮᱭᱟᱜ, ᱢᱮᱫ ᱞᱩᱛᱩᱨᱟᱜ ᱨᱮᱭᱟᱜ ᱢᱤᱫᱴᱤᱡ ᱥᱚᱝᱜᱚᱴᱷᱚᱱ ᱜᱮ ᱦᱩᱭᱩᱜ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱤᱧᱟᱹᱜ ᱦᱚᱸ ᱱᱚᱣᱟ ᱫᱚ ᱟᱸᱜᱮᱛᱚᱨ ᱥᱚᱢᱯᱚᱛᱛᱤ ᱵᱟᱝ ᱠᱟᱱᱟ ᱵᱟᱯᱩᱧ᱾ ᱡᱟᱦᱟᱸᱭ ᱠᱚ ᱦᱮᱡ ᱟᱠᱟᱱ ᱥᱟᱱᱟᱢ ᱠᱚ, ᱡᱟᱦᱟᱸᱭ ᱠᱚ ᱟᱨ ᱵᱟᱠᱚ ᱦᱮᱡ ᱟᱠᱟᱱ ᱱᱩᱠᱩ ᱠᱚᱣᱟᱜ ᱦᱚᱸ ᱠᱟᱱᱟ᱾ ᱫᱮᱢᱟ ᱡᱚᱛᱚ ᱠᱚᱛᱮ ᱵᱚᱱ ᱠᱟᱹᱢᱤᱭᱟ᱾ ᱥᱟᱱᱟᱢ ᱠᱚᱴᱷᱮᱱ ᱜᱮ ᱥᱟᱶᱛᱟ ᱥᱚᱢᱟᱡᱽ ᱞᱟᱴᱷᱟ ᱢᱮᱱᱟᱜᱼᱟ᱾ ᱥᱟᱱᱟᱢ ᱠᱚᱣᱟᱜ ᱛᱟᱨᱮᱱ ᱨᱮᱜᱮ ᱱᱚᱣᱟ ᱟᱸᱜᱤᱵᱷᱟᱨ ᱫᱚ ᱢᱮᱱᱟᱜᱼᱟ, ᱱᱚᱣᱟ ᱧᱮᱞ ᱨᱮᱭᱟᱜ᱾ 2008 ᱨᱮᱭᱟᱜ ᱡᱟᱦᱟᱸ ᱰᱤᱞᱤᱢᱤᱴᱮᱥᱚᱱ ᱦᱩᱭᱱᱟ, ᱚᱱᱟ ᱰᱤᱞᱤᱢᱤᱴᱮᱥᱚᱱ ᱨᱮ ᱤᱧ ᱚᱵᱷᱤᱡᱳᱜᱽ ᱯᱩᱨᱩᱞᱤᱭᱟᱹ ᱠᱷᱚᱱ ᱢᱤᱫ ᱦᱚᱲ ᱜᱮ ᱥᱟᱱᱛᱟᱲ ᱫᱩᱧ ᱥᱮᱱ ᱞᱮᱱᱟ ᱫᱩᱨᱜᱟᱯᱩᱨ ᱨᱮ, ᱱᱚᱣᱟ ᱪᱮᱫᱟᱜ ᱟᱞᱮᱭᱟᱜ ST delete ᱮᱱᱟ? ᱵᱚᱞᱚ ᱫᱟᱲᱮᱭᱟᱜ ᱨᱮᱥᱮ ᱢᱤᱫᱴᱤᱡ ᱫᱚᱞ ᱮᱛᱚ ᱠᱮᱪᱷᱟ ᱠᱮᱞᱮᱝᱠᱟᱨᱤ ᱫᱚ ᱦᱚᱲ ᱵᱟᱦᱨᱮ ᱨᱮ ᱵᱚᱞᱚ ᱜᱮ ᱵᱟᱠᱚ ᱵᱚᱞᱚ ᱦᱚᱪᱚᱣᱟᱜ ᱠᱚᱣᱟ᱾ ᱡᱟᱦᱟᱸ ᱛᱤᱱᱟᱹᱜ ᱯᱟᱨᱢᱤᱥᱚᱱ ᱨᱮᱭᱟᱜ ᱠᱟᱜᱚᱡᱽ ᱛᱟᱦᱮᱱ ᱛᱟᱢ, ᱵᱟᱠᱚ ᱵᱚᱞᱚ ᱦᱚᱪᱚᱣᱟᱜ ᱠᱚᱣᱟ᱾ ᱚᱠᱟᱴᱟᱜ ᱨᱟᱡᱽᱱᱳᱭᱛᱤᱠ ᱫᱚᱞ ᱵᱟᱠᱚ ᱢᱮᱱ ᱞᱮᱫᱟ ᱯᱩᱨᱩᱞᱤᱭᱟᱹ ᱡᱮᱞᱟ ᱨᱮ ᱯᱮᱭᱟ ᱥᱤᱴ ᱛᱟᱦᱮᱸ ᱠᱟᱱᱟ ᱟᱹᱫᱤᱵᱟᱹᱥᱤ ᱠᱚᱣᱟᱜ, ᱪᱮᱫᱟᱜ ᱢᱤᱫᱴᱤᱡ ᱮᱱᱟ? ᱫᱚᱢᱮ ᱛᱚ ᱟᱹᱫᱤᱵᱟᱹᱥᱤ ᱥᱚᱝᱜᱚᱴᱷᱚᱱ᱾ ᱱᱤᱭᱟᱹᱧ ᱵᱩᱡᱽ ᱟᱠᱟᱫᱟ, ᱚᱱᱟᱨᱡᱚ ᱠᱚᱣᱟᱜ ᱢᱤᱫᱴᱤᱡ ᱢᱟᱨᱟᱝ ᱠᱚ ᱥᱚᱝᱥᱠᱨᱤᱛᱤ ᱦᱩᱭᱩᱜ ᱠᱟᱱᱟ ᱯᱩᱨᱵᱚ ᱯᱩᱨᱩᱥ ᱯᱤᱛᱨᱤ ᱫᱮᱵ ᱠᱚ ᱯᱩᱡᱟ ᱚᱨᱪᱚᱱᱟ ᱠᱚ᱾ ᱟᱫᱚ ᱦᱚᱸᱜᱼᱚ ᱱᱚᱣᱟ ᱫᱚ ᱫᱚᱢᱮ ᱯᱟᱹᱛᱭᱟᱹᱣ ᱢᱮᱱᱟᱜ ᱛᱤᱧᱟᱹ, ᱡᱟᱦᱟᱸᱭ ᱫᱚ ᱵᱷᱤᱛᱤᱨ ᱨᱮᱱ ᱯᱩᱨᱩᱫᱷᱩᱞ ᱠᱚ ᱟᱵᱚᱨᱮᱱ ᱱᱤᱡᱮ ᱛᱮᱵᱚᱱ ᱵᱚᱸᱜᱟ ᱟᱠᱚᱣᱟ᱾ ᱚᱠᱟ ᱡᱚᱱᱚᱜᱳᱥᱴᱤ ᱨᱮᱦᱚᱸ, ᱚᱠᱟ ᱡᱟᱹᱛ ᱨᱮᱦᱚᱸ ᱱᱚᱣᱟ ᱫᱚ ᱵᱮᱝᱜᱚᱞ ᱵᱟᱦᱨᱮ ᱫᱚ ᱵᱟᱝᱜᱟᱞᱤ ᱠᱚᱣᱟᱜ ᱦᱚᱸ ᱵᱟᱹᱱᱩᱜᱼᱟ᱾ ᱱᱩᱠᱩ ᱫᱩᱨᱜᱟᱹ ᱯᱩᱡᱟᱹ ᱨᱮ ᱯᱚᱧᱪᱚᱢᱤ ᱥᱮ ᱥᱚᱥᱴᱤ ᱦᱤᱞᱳᱜ ᱛᱚᱨᱯᱚᱱ ᱟᱠᱚ ᱦᱟᱸᱜ, ᱯᱩᱨᱵᱚ ᱯᱩᱨᱩᱥ ᱩᱫᱽᱫᱮᱥᱥᱮ ᱫᱟᱜ ᱟᱸᱡᱽᱞᱮ ᱠᱟᱛᱮ ᱠᱚ ᱧᱩᱢ ᱦᱟᱞᱟᱝ ᱠᱚᱣᱟ᱾ ᱟᱨ ᱟᱵᱚ ᱫᱚ ᱢᱟᱹᱭᱮ ᱦᱤᱡᱩᱜ, ᱵᱤᱴᱤᱭᱮ ᱦᱤᱡᱩᱜ, ᱦᱟᱛᱚᱢᱮ ᱦᱤᱡᱩᱜ ᱵᱷᱤᱛᱤᱨ ᱨᱮ ᱟᱵᱚ ᱫᱚ ᱟᱵᱚᱨᱮᱱ ᱯᱩᱨᱩᱫᱷᱩᱞ ᱠᱚᱵᱚᱱ ᱪᱚᱰᱚᱨ ᱟᱠᱚᱣᱟ᱾ ᱱᱚᱣᱟ ᱥᱤᱥᱴᱮᱢ ᱫᱚ ᱥᱟᱹᱨᱤᱜᱮ ᱟᱹᱰᱤ ᱢᱚᱦᱚᱛᱟ ᱥᱟᱹᱨᱤᱭᱟ᱾ ᱫᱟᱫᱟ ᱦᱟᱲᱟᱢ ᱵᱟᱭ ᱛᱟᱦᱮᱸ ᱞᱮᱱᱠᱷᱟᱱ ᱤᱧ ᱵᱟᱹᱯᱩ ᱵᱟᱭ ᱦᱮᱡ ᱠᱚᱜᱼᱟ, ᱤᱧ ᱵᱟᱹᱯᱩ ᱵᱟᱭ ᱛᱟᱦᱮᱱ ᱠᱷᱟᱱ ᱤᱧ ᱵᱟᱵᱟ ᱵᱟᱭ ᱦᱮᱡ ᱠᱚᱜᱼᱟ, ᱤᱧ ᱵᱟᱵᱟ ᱵᱟᱭ ᱦᱮᱡ ᱞᱮᱱᱠᱷᱟᱱ ᱤᱧ ᱵᱟᱹᱧ ᱦᱮᱡ ᱠᱚᱜᱼᱟ᱾ ᱛᱟᱦᱞᱮ ᱩᱱᱠᱩ ᱵᱟᱹᱧ ᱫᱤᱥᱟᱹ ᱠᱚᱣᱟ? ᱛᱤᱱᱟᱹᱜ ᱢᱟᱨᱟᱝ ᱥᱟᱭᱮᱱᱴᱤᱯᱷᱤᱠ ᱟᱵᱚᱣᱟᱜ ᱯᱩᱡᱟᱹ ᱚᱨᱪᱚᱱᱟ᱾ ᱮᱸᱜᱟᱛᱮ ᱱᱚᱣᱟ ᱠᱚᱵᱚᱱ ᱦᱤᱲᱤᱧᱮᱫ᱾ ᱛᱮᱦᱮᱧ ᱫᱚ ᱵᱮᱱᱟᱣ ᱵᱚᱸᱜᱟ ᱡᱚᱦᱟᱨ᱾ ᱟᱹᱰᱤ ᱪᱮᱦᱨᱟ ᱢᱤᱫ ᱦᱚᱲᱮ ᱢᱮᱱᱮᱫ ᱛᱟᱦᱮᱱᱟ, ᱟᱸᱡᱚᱢ ᱟᱸᱡᱚᱢ ᱛᱤᱧ ᱦᱤᱡᱩᱜ ᱛᱟᱦᱮᱱᱟ᱾ ᱛᱮᱦᱮᱧ 12 ᱯᱟᱹᱨᱤᱥ ᱢᱩᱫᱽᱨᱮ ᱟᱹᱰᱤ ᱦᱚᱲᱟᱜ ᱜᱮ ᱢᱚᱲᱟ ᱯᱟᱨᱠᱚᱢ ᱨᱮᱭᱟᱜ ᱠᱤᱢᱵᱟ ᱵᱷᱟᱸᱫᱩᱲ ᱞᱩᱜᱽᱲᱤ ᱮᱴᱟᱜ ᱦᱚᱲᱟᱜ ᱵᱟᱝ ᱪᱟᱞᱟᱜ ᱛᱟᱵᱚᱱᱟ, ᱢᱤᱫ ᱫᱷᱟᱣ ᱠᱚ ᱵᱟᱦᱮᱨ ᱞᱮᱠᱷᱟᱱ᱾ ᱟᱫᱚ ᱥᱚᱨᱚᱥᱚᱛᱤ ᱯᱩᱡᱟᱹ ᱟᱞᱮ ᱴᱷᱮᱱ ᱢᱤᱫᱴᱤᱡ ᱜᱤᱫᱟᱹᱨ, ᱠᱟᱢᱟᱨ ᱜᱤᱫᱟᱹᱨ ᱠᱟᱱᱟᱭ, ᱫᱚᱢᱮ 100ᱴᱤ ᱞᱮᱠᱟ ᱵᱚᱸᱜᱟᱭ ᱵᱮᱱᱟᱣ ᱫᱟᱲᱮ ᱠᱚᱣᱟ᱾ ᱟᱫᱚ ᱞᱟᱦᱟ ᱛᱮᱫᱚ ᱵᱩᱥᱩᱵ ᱛᱮ ᱢᱩᱴᱷᱟᱹᱱᱮ ᱛᱚᱞ ᱛᱟᱠᱚᱣᱟ ᱠᱟᱴ ᱥᱟᱞᱟᱜ ᱥᱮᱴᱤᱝ ᱠᱟᱛᱮ, ᱚᱱᱟ ᱛᱟᱭᱚᱢ ᱞᱚᱥᱚᱫ ᱦᱟᱥᱟᱭ ᱛᱷᱚᱯᱲᱟᱢᱟᱭᱟ, ᱛᱟᱨᱯᱚᱨᱮ ᱞᱩᱜᱽᱲᱤᱡ ᱛᱮ ᱪᱮᱛᱟᱱ ᱨᱮ ᱚᱱᱟ ᱞᱚᱦᱚᱫ ᱦᱟᱥᱟ ᱨᱮᱭ ᱵᱮᱫᱷᱟᱣᱟᱭᱟ᱾ ᱚᱱᱟ ᱞᱩᱜᱽᱲᱤ ᱫᱚ ᱪᱮᱫ? ᱵᱷᱟᱸᱰᱟᱱ ᱵᱷᱟᱸᱫᱩᱲ ᱜᱷᱟᱴ ᱞᱩᱜᱽᱲᱤᱡ ᱮᱸᱜᱟᱛ ᱟᱯᱟᱛ ᱠᱤᱱ ᱡᱚᱜᱟᱲ ᱫᱚᱦᱚ ᱠᱟᱜᱼᱟ᱾ ᱦᱮᱸᱫᱟ ᱵᱟ 12 ᱯᱟᱹᱨᱤᱥ ᱨᱮᱱ ᱡᱚᱛᱚ ᱡᱟᱹᱛ ᱨᱮᱱ ᱚᱠᱚᱭ ᱠᱷᱩᱸᱴ ᱠᱚᱣᱟᱜ ᱫᱚ ᱵᱟᱝ ᱪᱟᱞᱟᱜ ᱛᱟᱵᱚᱱᱟ, ᱚᱱᱟ ᱠᱚᱠᱚ ᱵᱮᱫᱷᱟᱣ ᱟᱠᱚᱣᱟ᱾ ᱟᱨ ᱢᱟᱹᱭ ᱦᱚᱸ ᱪᱷᱚᱸᱫᱚ ᱨᱚᱸᱫᱚ ᱵᱟᱸᱫᱮ ᱠᱟᱛᱮ ᱫᱩ ᱵᱤᱴᱤ, ᱫᱩ ᱵᱤᱴᱤ ᱥᱩᱧᱡᱟᱹ ᱮᱢᱟᱭ ᱢᱮ᱾ ᱚᱠᱟ ᱯᱟᱹᱨᱤᱥ ᱨᱮᱱ ᱠᱟᱱᱟ ᱯᱮ ᱵᱟᱯᱩ ᱟᱯᱮ ᱫᱚ? ᱪᱟᱞᱟᱜ ᱛᱟᱯᱮ ᱱᱚᱣᱟ ᱠᱚ? ᱱᱚᱣᱟ ᱠᱚ ᱛᱮᱦᱮᱧ ᱩᱭᱦᱟᱹᱨ ᱨᱮᱭᱟᱜ ᱠᱟᱱᱟ᱾ ᱦᱚᱲ ᱧᱮᱞᱛᱮ ᱞᱤᱵ ᱞᱤᱵᱟᱹᱱᱤ ᱥᱮᱱ ᱜᱚᱫ ᱞᱮᱱᱠᱷᱟᱱ ᱫᱚ ᱵᱟᱝ ᱦᱩᱭᱩᱜᱼᱟ᱾ ᱦᱚᱸᱜᱼᱚ ᱱᱚᱝᱠᱟᱱᱟᱜ ᱠᱤᱪᱷᱩ ᱥᱟᱶᱛᱟ ᱨᱮ ᱵᱟᱹᱲᱤᱡ ᱚᱨᱥᱚᱝ ᱢᱮᱱᱟᱜᱼᱟ᱾ ᱟᱵᱚ ᱫᱚ ᱚᱱᱟ ᱠᱚ ᱫᱮᱭᱟ ᱠᱟᱛᱮ ᱰᱮᱵᱷᱞᱚᱯᱢᱮᱱᱴ ᱦᱩᱭᱩᱜ ᱠᱟᱱᱟ᱾ ᱚᱠᱟ ᱞᱮᱠᱟ ᱰᱮᱵᱷᱞᱚᱯᱢᱮᱱᱴ? ᱵᱩᱡᱽ ᱢᱩᱥᱠᱤᱞ᱾ ᱟᱯᱲᱮᱭᱟᱜ ᱥᱚᱝᱥᱠᱨᱤᱛᱤ, ᱟᱹᱰᱤ ᱢᱚᱡᱽ ᱥᱩᱴᱷᱟᱹᱢ ᱛᱟᱦᱮᱱ ᱛᱩᱞᱩᱡ ᱵᱟᱝ ᱵᱟᱰᱟᱭ ᱠᱟᱛᱮ ᱱᱚᱣᱟ ᱨᱮᱭᱟᱜ ᱛᱚᱛᱛᱚ ᱠᱟᱛᱷᱟ ᱵᱟᱹᱭ ᱵᱟᱹᱭ ᱛᱮᱵᱚᱱ ᱮᱴᱟᱜ ᱥᱮᱱ ᱵᱚᱱ ᱢᱚᱦᱰᱟᱜ ᱠᱟᱱᱟ᱾ ᱱᱚᱣᱟ ᱠᱚᱫᱚ ᱟᱹᱰᱤ ᱫᱩᱠ ᱨᱮᱭᱟᱜ, ᱵᱷᱟᱵᱽᱱᱟ ᱨᱮᱭᱟᱜ ᱠᱟᱱᱟ᱾ ᱟᱵᱚ ᱛᱚᱛᱛᱚ ᱠᱟᱛᱷᱟ ᱨᱮ ᱵᱟᱰᱟᱭ ᱢᱮᱱᱟᱜᱼᱟ, ᱟᱯᱮ ᱱᱚᱣᱟ ᱠᱚᱨᱮ ᱫᱚ ᱡᱟᱣᱟ ᱠᱟᱨᱟᱢ ᱵᱟᱝ ᱦᱩᱭᱩᱜᱼᱟ, ᱟᱞᱮ ᱚᱱᱟ ᱠᱚᱨᱮ ᱫᱚ ᱡᱟᱣᱟ ᱠᱟᱨᱟᱢ ᱦᱩᱭᱩᱜᱼᱟ, ᱢᱟᱱ ᱫᱤᱥᱚᱢ ᱫᱚ᱾ ᱟᱫᱚ ᱢᱟᱹᱭ ᱛᱟᱠᱚ ᱡᱟᱦᱟᱸᱭ ᱫᱟᱹᱣᱲᱟᱹ ᱨᱮᱠᱤᱱ ᱦᱟᱹᱨᱟ, ᱩᱱᱠᱤᱱ ᱫᱚ ᱱᱤᱪᱷᱚᱨᱟ, ᱩᱱᱠᱤᱱ ᱢᱟ ᱰᱟᱺᱜᱩᱣᱟᱹ ᱠᱚᱜᱮ ᱠᱚ ᱦᱟᱹᱨᱟ᱾ ᱩᱱᱠᱤᱱᱟᱜ ᱫᱚ ᱪᱟᱪᱚ ᱪᱷᱟᱹᱴᱭᱟᱹᱨ ᱵᱟᱝ ᱯᱟᱨᱚᱢ ᱞᱮᱱᱠᱷᱟᱱ ᱦᱟᱹᱨ ᱦᱚᱪᱚ ᱠᱤᱱ ᱵᱟᱝ ᱜᱟᱱᱚᱜᱼᱟ᱾ ᱡᱟᱦᱟᱸᱭ ᱢᱟᱰᱣᱟ ᱠᱷᱩᱱᱴᱤ ᱨᱮ ᱢᱟᱹᱭ ᱛᱟᱹᱠᱤᱱ ᱛᱮᱛᱨᱮ ᱛᱤᱛᱨᱤ ᱵᱩᱲᱦᱤ ᱠᱤᱱᱟᱹ ᱵᱚᱱ, ᱱᱩᱠᱤᱱ ᱦᱚᱸ ᱡᱩᱫᱤ ᱪᱟᱪᱚ ᱪᱷᱟᱹᱴᱭᱟᱹᱨ ᱵᱟᱝ ᱛᱟᱵᱚᱜᱼᱟ, ᱵᱚᱸᱜᱟ ᱴᱷᱮᱱ ᱫᱚ ᱟᱹᱭᱴᱷᱟᱹ ᱜᱮᱠᱤᱱ ᱛᱟᱦᱮᱱᱟ᱾ ᱡᱟᱦᱟᱸᱭ ᱵᱟᱹᱵᱩ ᱠᱟᱨᱟᱢ ᱰᱟᱹᱨ ᱵᱚᱱ ᱢᱟᱜ ᱟᱹᱜᱩ ᱦᱚᱪᱚᱭᱮᱭᱟ ᱥᱮ ᱵᱚᱱ ᱜᱚᱜ ᱟᱹᱜᱩ ᱦᱚᱪᱚ ᱠᱤᱱᱟᱹ, ᱱᱩᱠᱤᱱᱟᱜ ᱦᱚᱸ ᱪᱟᱪᱚ ᱪᱷᱟᱹᱴᱭᱟᱹᱨ ᱡᱩᱫᱤ ᱵᱟᱝ ᱛᱟᱵᱚᱜᱼᱟ, ᱵᱚᱸᱜᱟ ᱴᱷᱮᱱ ᱫᱚᱠᱤᱱ ᱟᱹᱭᱴᱷᱟᱹ ᱜᱮᱭᱟ᱾ ᱡᱟᱦᱟᱸᱭ ᱵᱟᱦᱟᱨᱮ ᱥᱟᱹᱜᱩᱱ ᱪᱩᱠᱟᱹᱜ ᱵᱚᱱ ᱜᱚᱜ ᱦᱚᱪᱚᱭᱮ ᱠᱟᱱᱟ, ᱱᱩᱭ ᱦᱚᱸ ᱡᱩᱫᱤ ᱚᱱᱟ ᱵᱟᱝ ᱯᱟᱨᱚᱢ ᱠᱚᱜ ᱛᱟᱭ ᱪᱟᱪᱚ ᱪᱷᱟᱹᱴᱭᱟᱹᱨ, ᱵᱚᱸᱜᱟ ᱴᱷᱮᱱ ᱫᱚ ᱥᱮ ᱵᱚᱸᱜᱟᱱᱟᱜ ᱞᱟᱜᱟᱜ ᱱᱩᱲᱟᱹᱜ ᱥᱟᱯᱟᱵ ᱠᱚ ᱥᱟᱵ ᱫᱚ ᱵᱟᱝ ᱡᱩᱛᱩᱜᱼᱟ᱾ ᱡᱷᱩᱞᱤ ᱵᱷᱟᱹᱴᱤ ᱨᱮ, ᱟᱹᱛᱩ ᱯᱟᱹᱴᱭᱟᱹ ᱨᱮ ᱰᱟᱺᱜᱩᱣᱟᱹ ᱠᱚᱲᱟ ᱜᱤᱫᱽᱨᱟᱹ ᱵᱚᱱ ᱵᱟᱪᱷᱟᱣ ᱠᱚᱣᱟ, ᱩᱱᱠᱩ ᱠᱚᱣᱟᱜ ᱦᱚᱸ ᱡᱩᱫᱤ ᱚᱱᱟ ᱠᱚ ᱵᱟᱝ ᱛᱟᱵᱚᱜᱼᱟ, ᱱᱚᱣᱟ ᱠᱚ ᱵᱩᱡᱽ ᱨᱮᱭᱟᱜ ᱠᱟᱱᱟ᱾ ᱛᱮᱦᱮᱧ ᱫᱚ ᱪᱤᱠᱟᱹᱭ ᱫᱟᱵᱚᱱ?